ᱫᱷᱚᱨᱚᱢ ᱛᱮ ᱟᱯᱮ ᱪᱮᱫ ᱞᱟᱵᱷ ᱯᱮ ᱧᱟᱢᱟ, ᱧᱟᱢ ᱞᱮᱠᱷᱟᱡ ᱯᱮ? ᱫᱷᱚᱨᱚᱢ ᱵᱚᱱ ᱧᱟᱢ ᱥᱮ ᱟᱵᱚ ᱞᱮᱠᱷᱟᱡ ᱱᱤᱪ ᱠᱚ ᱞᱮᱠᱷᱟᱭᱮᱫ ᱵᱚᱱ, ᱱᱤᱭᱟᱹ ᱠᱚ ᱞᱟᱹᱜᱤᱫ ᱛᱮ ᱥᱚᱝᱜᱚᱴᱷᱚᱱ ᱵᱟᱹᱱᱩᱜ ᱵᱚᱱᱟ᱾ ᱥᱚᱝᱜᱚᱴᱷᱚᱱ ᱚᱫᱷᱭᱚᱠᱥ ᱚᱠᱚᱭ ᱠᱟᱱᱟ, ᱵᱟᱲᱟᱭ ᱫᱟᱲᱮᱭᱟᱜᱼᱟ? ᱚᱱᱟ ᱢᱟ ᱵᱟᱹᱧ ᱵᱟᱲᱟᱭᱟ᱾ ᱢᱟᱹᱡᱷᱤ ᱛᱷᱟᱱ, ᱡᱟᱦᱮᱨ ᱛᱷᱟᱱ ᱟᱵᱚᱣᱟᱜ ᱠᱚ ᱱᱤᱥᱪᱤᱛ ᱵᱟᱹᱱᱩᱜ ᱛᱟᱵᱚᱱᱟ᱾ ᱪᱮᱫ ᱯᱮ ᱢᱮᱱ ᱠᱮᱭᱟ? ᱟᱭᱢᱟ ᱦᱚᱲ ᱠᱚ ᱟᱥᱠᱮᱛᱟᱜ ᱠᱟᱱᱟ ᱱᱤᱭᱟᱹ ᱵᱟᱨᱮᱛᱮ᱾ ᱚ, ᱫᱷᱚᱨᱚᱢ᱾ ᱫᱷᱚᱨᱚᱢ ᱫᱚ ᱡᱮᱢᱚᱱ ᱟᱭᱢᱟ ᱨᱚᱠᱚᱢ ᱫᱷᱚᱨᱚᱢ ᱟᱵᱚ ᱢᱟᱵᱚᱱ ᱯᱟᱸᱡᱟᱭᱮᱫ ᱠᱟᱱᱟ ᱡᱮ ᱥᱟᱱᱟᱢ ᱠᱚ ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱥᱮᱴᱮᱨ ᱠᱟᱱ ᱯᱚᱨᱟᱱᱯᱩᱨ ᱯᱨᱚᱠᱷᱚᱸᱰ ᱟᱨ ᱱᱚᱰᱮ ᱠᱷᱚᱡᱟᱦᱟᱴᱤᱭᱟᱹ ᱦᱚᱲ ᱟᱛᱳ ᱨᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱤᱫᱴᱮᱱ ᱥᱠᱩᱞ ᱨᱮ ᱡᱟᱢᱟᱣ ᱠᱟᱱᱟ ᱠᱚ ᱱᱚᱰᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱨᱭᱚᱠᱚᱨᱛᱟ ᱥᱚᱵ ᱱᱚᱰᱮ ᱠᱚ ᱦᱮᱡ ᱟᱠᱟᱱᱟ᱾ ᱟᱨ ᱠᱤᱪᱷᱩ ᱱᱚᱰᱮᱱ ᱠᱚᱠᱚ ᱞᱟᱹᱭ ᱠᱟᱜ ᱠᱚᱣᱟ ᱢᱚᱡᱽ ᱵᱟᱹᱲᱤᱡ ᱠᱟᱛᱷᱟ᱾ ᱟᱫᱚ ᱠᱩᱞᱤ ᱠᱚᱣᱟ ᱪᱮᱫ ᱠᱚᱠᱚ ᱞᱟᱹᱭᱟᱫ ᱠᱚᱣᱟ, ᱪᱮᱫ ᱞᱮᱠᱟᱱ ᱠᱟᱛᱷᱟ ᱠᱚ ᱟᱹᱭᱠᱟᱹᱣ ᱠᱮᱫᱟ ᱱᱚᱰᱮᱱ ᱠᱚ ᱦᱚᱲ ᱦᱚᱸ, ᱚᱱᱟ ᱡᱚᱛᱚ ᱠᱩᱞᱤ ᱠᱚᱣᱟ᱾ ᱟᱨ ᱫᱮᱞᱟ ᱵᱚᱱ ᱟᱸᱡᱚᱢᱟ ᱠᱟᱛᱷᱟ᱾ ᱟᱨ ᱦᱤᱡᱩᱜ ᱢᱮ, ᱠᱮᱢᱮᱨᱟᱢᱮᱱ ᱦᱤᱡᱩᱜ ᱠᱟᱱᱟ᱾ ᱟᱨ ᱧᱮᱞᱮᱫ ᱠᱟᱱᱟ ᱯᱮ, ᱜᱚᱜᱚ ᱛᱟᱠᱚ ᱠᱚ ᱦᱮᱡ ᱟᱠᱟᱱᱟ, ᱜᱚ ᱵᱟᱵᱟ ᱛᱟᱠᱚ ᱱᱤᱭᱟᱹ ᱟᱨᱚ ᱦᱮᱱᱟᱜ ᱠᱚᱣᱟ᱾ ᱱᱚᱰᱮ ᱥᱮᱸᱜᱮᱞ ᱚᱵᱷᱤᱭᱟᱱ ᱨᱮᱱ ᱠᱟᱨᱭᱚᱠᱚᱨᱛᱟ ᱨᱮᱱᱟᱜ ᱠᱚ ᱠᱟᱛᱷᱟ ᱠᱚ ᱟᱸᱡᱚᱢ ᱠᱮᱫ ᱛᱟᱠᱚᱣᱟ ᱯᱮ, ᱧᱮᱞ ᱫᱟᱲᱮᱭᱟᱜ ᱠᱟᱱᱟ᱾ ᱟᱫᱚ ᱱᱩᱠᱩ ᱜᱮ ᱠᱩᱞᱤ ᱠᱚᱣᱟ᱾ ᱟᱯᱮ ᱜᱚᱢᱠᱮ, ᱟᱯᱮ ᱜᱚᱢᱠᱮ, ᱟᱨ ᱱᱩᱠᱩ ᱥᱮᱸᱜᱮᱞ ᱚᱵᱷᱤᱭᱟᱱ ᱠᱟᱨᱭᱚᱠᱚᱨᱛᱟ ᱠᱚ ᱦᱮᱡ ᱟᱠᱟᱱᱟ᱾ ᱟᱨ ᱱᱩᱠᱩ ᱜᱮ ᱠᱩᱞᱤ ᱠᱚᱣᱟ ᱪᱮᱫ ᱜᱮ ᱠᱟᱛᱷᱟ ᱠᱚ ᱫᱚᱦᱚ ᱠᱮᱫᱟ ᱱᱚᱰᱮ᱾ ᱢᱟᱲᱟᱝ ᱨᱮ ᱜᱚᱢᱠᱮ ᱡᱚᱦᱟᱨ, ᱟᱵᱮᱱᱟᱜ ᱧᱩᱛᱩᱢ ᱫᱚ ᱪᱮᱫ ᱠᱟᱱᱟ? ᱡᱚᱦᱟᱨ ᱜᱮ, ᱤᱧ ᱢᱩᱱᱱᱟ ᱢᱩᱨᱢᱩ, ᱟᱹᱛᱩ ᱵᱤᱦᱱᱤᱭᱟᱹᱞ, ᱟᱨ ᱱᱤᱛᱚᱜ ᱠᱟᱴᱷᱤᱭᱟᱨ ᱥᱮᱸᱜᱮᱞ ᱚᱫᱷᱭᱚᱠᱥ ᱞᱮᱠᱟᱛᱤᱧ ᱠᱟᱹᱢᱤ ᱠᱟᱱ ᱛᱟᱵᱚᱱᱟ᱾ ᱟᱨ ᱛᱮᱦᱮᱧ ᱱᱚᱜᱼᱚᱭ ᱠᱷᱚᱡᱟᱴᱮᱦᱟᱴ ᱟᱹᱛᱩ, ᱜᱳᱨᱤᱯᱩᱨ ᱯᱚᱧᱪᱟᱭᱮᱛ ᱟᱨ ᱯᱨᱟᱱᱯᱩᱨ ᱯᱨᱚᱠᱷᱚᱸᱰ ᱨᱮᱞᱮ ᱦᱮᱡ ᱟᱠᱟᱱᱟ, ᱠᱟᱴᱤᱦᱟᱨ ᱡᱮᱞᱟ ᱠᱮ ᱚᱱᱛᱚᱨᱜᱚᱛ ᱨᱮ᱾ ᱟᱨ ᱛᱮᱦᱮᱧ ᱟᱪᱪᱷᱟ, ᱱᱚᱰᱮ ᱪᱮᱫ ᱩᱫᱟᱦᱚᱨᱚᱱ ᱯᱮ ᱮᱢ ᱠᱟᱜ ᱠᱚᱣᱟ ᱱᱚᱰᱮ ᱠᱚ ᱦᱚᱲ ᱠᱚ? ᱪᱮᱫ ᱠᱚ ᱠᱟᱛᱷᱟ? ᱱᱚᱣᱟ ᱛᱮᱦᱮᱧ ᱫᱚ ᱟᱞᱮ ᱛᱮᱦᱮᱧ ᱱᱚᱰᱮ ᱱᱟᱣᱟ ᱛᱮ ᱡᱩᱢᱤᱫ ᱫᱩᱲᱩᱵ ᱞᱮ ᱦᱩᱭ ᱦᱚᱪᱚ ᱠᱮᱫᱟ᱾ ᱟᱨ ᱱᱚᱣᱟ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱡᱮᱛᱮᱭᱟᱜ ᱢᱩᱫᱽᱫᱟ ᱠᱚᱞᱮ ᱞᱟᱹᱭᱟᱫ ᱠᱚᱣᱟ, ᱮᱡᱮᱱᱰᱟ ᱞᱮ ᱞᱟᱹᱭᱟᱫ ᱠᱚᱣᱟ, ᱟᱨ ᱥᱮᱸᱜᱮᱞ ᱚᱵᱷᱤᱭᱟᱱ ᱚᱠᱟ ᱞᱮᱠᱟᱭ ᱠᱟᱹᱢᱤᱭᱮᱫᱟ, ᱚᱱᱟ ᱠᱚ ᱠᱟᱛᱷᱟ ᱞᱮ ᱞᱟᱹᱭᱟᱫ ᱠᱚᱣᱟ᱾ ᱟᱨ ᱱᱚᱰᱮ ᱠᱚ ᱡᱩᱢᱤᱫ ᱠᱟᱛᱮ ᱡᱤᱛᱠᱟᱹᱨᱚᱜ ᱨᱮᱭᱟᱜ ᱠᱟᱛᱷᱟ ᱞᱮ ᱞᱟᱹᱭᱟᱫ ᱠᱚᱣᱟ, ᱫᱷᱚᱨᱚᱢ ᱡᱤᱛᱠᱟᱹᱨ ᱨᱮᱱᱟᱜ ᱠᱟᱛᱷᱟ ᱞᱮ ᱞᱟᱹᱭᱟᱫ ᱠᱚᱣᱟ, ᱟᱨ ᱚᱞᱚᱜ ᱯᱟᱲᱦᱟᱜ ᱛᱮ ᱞᱟᱦᱟᱜ ᱨᱮᱭᱟᱜ ᱠᱟᱛᱷᱟ ᱞᱮ ᱞᱟᱹᱭᱟᱫ ᱠᱚᱣᱟ, ᱟᱨ ᱡᱩᱢᱤᱫ ᱠᱟᱛᱮ ᱡᱮᱛᱮᱭᱟᱜ ᱵᱚᱱ ᱧᱟᱢ ᱫᱟᱲᱮᱭᱟᱜᱼᱟ ᱟᱵᱚᱣᱟᱜ ᱦᱚᱠ ᱚᱫᱷᱤᱠᱟᱨ, ᱚᱱᱟ ᱠᱚ ᱥᱟᱱᱟᱢ ᱞᱮ ᱞᱟᱹᱭᱟᱫ ᱠᱚᱣᱟ᱾ ᱟᱨ ᱵᱟᱥ ᱱᱤᱛᱚᱜ ᱱᱤᱭᱟᱹ ᱠᱚᱜᱮ ᱞᱮ ᱞᱟᱹᱭ ᱟᱠᱟᱫ ᱠᱚᱣᱟ, ᱟᱨᱦᱚᱸ ᱢᱤᱴᱤᱝ ᱵᱚᱞᱟᱣ ᱨᱮᱭᱟᱜ ᱢᱮᱱᱟᱜᱼᱟ᱾ ᱟᱪᱪᱷᱟ, ᱫᱷᱚᱨᱚᱢ ᱚᱱᱩᱥᱟᱨ ᱛᱮ ᱟᱯᱮ ᱯᱮ ᱜᱩᱞᱤ ᱯᱨᱚᱪᱟᱨ ᱵᱟᱲᱟᱭᱮᱫᱟ, ᱱᱤᱭᱟᱹ ᱫᱷᱚᱨᱚᱢ ᱛᱮ ᱟᱯᱮ ᱪᱮᱫ ᱞᱟᱵᱷ ᱯᱮ ᱧᱟᱢᱟ, ᱧᱟᱢ ᱞᱮᱠᱷᱟᱡ ᱯᱮ? ᱫᱷᱚᱨᱚᱢ ᱵᱚᱱ ᱧᱟᱢ ᱞᱮᱠᱷᱟᱡ ᱟᱵᱚ ᱞᱟᱵᱷ ᱪᱮᱫ ᱠᱚᱵᱚᱱ ᱧᱟᱢᱟ? ᱫᱷᱚᱨᱚᱢ ᱵᱚᱱ ᱧᱟᱢᱮᱫ ᱠᱟᱱ ᱠᱷᱟᱡ ᱟᱵᱚ ᱡᱩᱫᱟᱹ ᱛᱮᱵᱚ ᱞᱮᱠᱷᱟᱜᱼᱟ, ᱟᱵᱚ ᱮᱴᱟᱜ ᱫᱷᱚᱨᱚᱢ ᱥᱮᱫ ᱵᱟᱵᱚ ᱥᱮᱱᱚᱜᱼᱟ᱾ ᱟᱨ ᱫᱚᱥᱟᱨ ᱞᱟᱵᱷ ᱫᱚ ᱱᱚᱣᱟ ᱠᱟᱱ ᱛᱟᱵᱚᱱᱟ, ᱟᱵᱚ ᱫᱷᱚᱨᱚᱢ ᱠᱮ ᱟᱫᱷᱟᱨ ᱛᱮ ᱟᱵᱚᱣᱟᱜ ᱡᱚᱱᱜᱚᱱᱟ ᱦᱩᱭᱩᱜ ᱠᱟᱱᱟ, ᱥᱟᱸᱜᱮ ᱵᱚᱱ ᱞᱮᱠᱷᱟᱜᱼᱟ᱾ ᱱᱤᱛᱚᱜ ᱚᱱᱟ ᱫᱷᱚᱨᱚᱢ ᱠᱟᱠᱷᱟᱱᱟᱜ ᱛᱮ ᱮᱴᱟᱜ ᱥᱮᱫ ᱵᱚᱱ ᱪᱟᱞᱟᱜ ᱠᱟᱱᱟ, ᱮᱴᱟᱜ ᱫᱷᱚᱨᱚᱢ ᱥᱮᱫ, ᱤᱥᱟᱹᱭ ᱫᱷᱚᱨᱚᱢ ᱥᱮ ᱵᱤᱫᱤᱱ ᱫᱷᱚᱨᱚᱢ ᱥᱮ ᱟᱭᱢᱟ ᱟᱹᱰᱤ ᱰᱷᱮᱨ ᱪᱮᱫ ᱫᱷᱚᱨᱚᱢ ᱥᱮᱫ, ᱢᱟᱱᱮ ᱜᱚᱴᱟ ᱜᱮ ᱦᱚᱲ ᱵᱚᱱ ᱡᱷᱟᱹᱞᱤ ᱛᱷᱟᱹᱞᱤ ᱠᱟᱱᱟ ᱮᱴᱟᱜ ᱮᱴᱟᱜ ᱫᱷᱚᱨᱚᱢ ᱨᱮ᱾ ᱟᱫᱚ ᱡᱟᱛᱮ ᱟᱞᱚ ᱵᱚᱱ ᱡᱷᱟᱹᱞᱤ ᱛᱷᱟᱹᱞᱤᱜ ᱞᱟᱹᱜᱤᱫ ᱛᱮ ᱟᱨ ᱫᱷᱚᱨᱚᱢ ᱧᱟᱢ ᱠᱟᱛᱮ ᱢᱤᱫ ᱡᱩᱢᱤᱫ ᱵᱚᱱ ᱛᱟᱦᱮᱱᱚᱜ ᱢᱟ ᱟᱨ ᱦᱚᱠ ᱞᱟᱹᱲᱦᱟᱹᱭ ᱟᱨ ᱞᱟᱹᱲᱦᱟᱹᱭ ᱵᱚᱱ ᱞᱟᱹᱲᱦᱟᱹᱭᱚᱜ ᱢᱟ, ᱱᱚᱣᱟ ᱠᱚ ᱯᱷᱟᱭᱫᱟ ᱵᱚᱱ ᱧᱟᱢᱟ ᱫᱷᱚᱨᱚᱢ᱾ ᱥᱮᱸᱜᱮᱞ ᱟᱵᱷᱤᱭᱟᱱ ᱨᱮᱭᱟᱜ ᱩᱫᱽᱫᱮᱥ ᱪᱮᱫ ᱠᱟᱱ ᱛᱟᱭᱟ ᱯᱩᱨᱟᱹ? ᱥᱮᱸᱜᱮᱞ ᱟᱵᱷᱤᱭᱟᱱᱟᱜ ᱩᱫᱽᱫᱮᱥ ᱫᱚ ᱠᱟᱱᱟ ᱡᱩᱢᱤᱫ ᱠᱟᱛᱮ ᱦᱟᱥᱟ, ᱵᱷᱟᱥᱟ, ᱢᱟᱱ ᱥᱚᱢᱢᱟᱱ, ᱤᱡᱽᱡᱚᱛ, ᱟᱵᱟᱫᱤ, ᱨᱩᱡᱤ ᱨᱳᱡᱽᱜᱟᱨ, ᱪᱟᱥᱵᱟᱥ ᱵᱟᱧᱪᱟᱣ ᱠᱟᱱᱟ ᱥᱮᱸᱜᱮᱞ ᱟᱵᱷᱤᱭᱟᱱᱟᱜ ᱩᱫᱽᱫᱮᱥ ᱫᱚ᱾ ᱭᱟᱱᱤ ᱠᱤ ᱚᱞ ᱴᱳᱴᱟᱞ ᱡᱤᱛᱱᱟ ᱵᱷᱤ ᱟᱵᱚ ᱥᱚᱢᱟᱡᱽ ᱨᱮ ᱢᱮᱱᱟᱜᱼᱟ᱾ ᱢᱤᱫᱴᱮᱡ ᱢᱟᱱᱣᱟ ᱫᱷᱟᱹᱨᱛᱤ ᱨᱮ ᱡᱤᱣᱮᱫ ᱛᱟᱦᱮᱱᱚᱜ ᱞᱟᱹᱜᱤᱫ ᱛᱤᱱᱟᱹᱜ ᱛᱚᱛᱛᱣ ᱞᱟᱜᱟᱜ ᱠᱟᱱᱟ, ᱚᱱᱟ ᱠᱚ ᱥᱟᱱᱟᱢ ᱥᱮᱸᱜᱮᱞ ᱟᱵᱷᱤᱭᱟᱱ ᱨᱮᱱᱟᱜ ᱚᱱᱟᱭ ᱞᱟᱹᱲᱦᱟᱹᱭ ᱠᱟᱱᱟ᱾ ᱟᱢᱟᱜ ᱧᱩᱛᱩᱢ ᱪᱮᱫ ᱠᱟᱱᱟ? ᱤᱧᱟᱹᱜ ᱧᱩᱛᱩᱢ ᱢᱩᱱᱱᱟ ᱢᱩᱨᱢᱩ, ᱟᱹᱛᱩ ᱵᱷᱤᱱᱤᱭᱟᱹᱞ, ᱟᱨ ᱟᱹᱫᱤᱵᱟᱹᱥᱤ ᱥᱮᱸᱜᱮᱞ ᱟᱵᱷᱤᱭᱟᱱ ᱠᱷᱚᱱ ᱠᱟᱴᱤᱦᱟᱨ ᱡᱮᱞᱟ ᱟᱫᱮᱥ ᱞᱮᱠᱟᱛᱤᱧ ᱠᱟᱹᱢᱤ ᱠᱟᱱ ᱛᱟᱵᱚᱱᱟ᱾ ᱟᱪᱪᱷᱟ, ᱱᱚᱰᱮ ᱠᱚ ᱡᱤᱛᱱᱟ ᱵᱷᱤ ᱜᱚ ᱵᱟᱵᱟ ᱠᱚ ᱦᱮᱡ ᱟᱠᱟᱱᱟ, ᱱᱩᱠᱩ ᱜᱮ ᱢᱤᱫ ᱵᱟᱨ ᱠᱟᱛᱷᱟ ᱠᱩᱞᱤ ᱠᱚᱣᱟ, ᱱᱩᱠᱩᱣᱟᱜ ᱠᱟᱛᱷᱟ ᱪᱮᱫ ᱞᱮᱠᱟ ᱯᱮ ᱟᱸᱡᱚᱢ ᱠᱮᱫᱟ, ᱪᱮᱫ ᱞᱮᱠᱟ ᱯᱮ ᱵᱩᱡᱷᱟᱹᱣ ᱠᱮᱫᱟ? ᱢᱟᱲᱟᱝ ᱨᱮ ᱡᱚᱦᱟᱨ ᱜᱮ ᱜᱚᱢᱠᱮ ᱟᱭᱳ, ᱟᱵᱮᱱᱟᱜ ᱧᱩᱛᱩᱢ ᱪᱮᱫ ᱠᱟᱱᱟ? ᱤᱧᱟᱹᱜ ᱯᱷᱩᱞ ᱦᱮᱢᱵᱨᱚᱢ ᱛᱤᱧ᱾ ᱦᱮᱸ᱾ ᱟᱫᱚ ᱡᱚ ᱱᱩᱠᱩ ᱱᱤᱭᱟᱹ ᱥᱮᱸᱜᱮᱞ ᱟᱵᱷᱤᱭᱟᱱ ᱠᱟᱨᱭᱚᱠᱚᱨᱛᱟ ᱠᱚ ᱦᱮᱡ ᱟᱠᱟᱱᱟ, ᱱᱩᱠᱩ ᱟᱯᱮ ᱪᱮᱫ ᱥᱟᱸᱫᱮᱥ ᱠᱚ ᱮᱢᱟᱜ ᱯᱮᱭᱟ? ᱟᱞᱮ ᱡᱮ ᱥᱟᱱᱛᱟᱞ ᱟᱹᱫᱤᱵᱟᱹᱥᱤᱭᱟᱜ ᱡᱚ ᱨᱤᱛᱤ ᱨᱮᱣᱟᱡᱽ ᱡᱚ ᱦᱮᱱᱟᱜ, ᱟᱨ ᱡᱚ ᱟᱵᱚ ᱥᱟᱱᱛᱟᱞ ᱦᱚᱯᱚᱱ ᱫᱚ ᱡᱚᱛᱚ ᱫᱤᱠᱩ ᱯᱩᱥᱤ ᱟᱵᱚ ᱱᱤᱪ ᱠᱚ ᱞᱮᱠᱷᱟᱭᱮᱫ ᱵᱚᱱ, ᱱᱤᱭᱟᱹ ᱠᱚ ᱞᱟᱹᱜᱤᱫ ᱛᱮ ᱥᱚᱝᱜᱚᱴᱷᱚᱱ ᱵᱟᱹᱱᱩᱜ ᱵᱚᱱᱟ᱾ ᱟᱵᱚ ᱟᱜᱟᱨ ᱱᱤᱭᱟᱹ ᱥᱚᱝᱜᱚᱴᱷᱚᱱ ᱟᱵᱚ ᱥᱟᱱᱛᱟᱞ ᱦᱚᱯᱚᱱ ᱮᱠᱡᱩᱢ ᱵᱚᱱ ᱛᱟᱦᱮᱱ ᱠᱷᱟᱡ, ᱡᱮ ᱱᱤᱭᱟᱹ ᱥᱚᱝᱜᱚᱴᱷᱚᱱ ᱨᱮ ᱫᱤᱠᱩ ᱦᱚᱯᱚᱱ ᱟᱵᱚ ᱵᱚᱱ ᱞᱟᱜᱟ ᱧᱤᱨ ᱫᱟᱲᱮᱭᱟᱠᱚᱣᱟ᱾ ᱟᱨ ᱫᱤᱠᱩ ᱠᱷᱚᱡ ᱵᱚᱱ ᱟᱜᱮ ᱫᱟᱲᱮᱭᱟᱜᱼᱟ᱾ ᱟᱹᱰᱤ ᱱᱟᱯᱟᱭ ᱠᱟᱛᱷᱟᱭ ᱨᱚᱲ ᱠᱮᱫᱟ, ᱡᱮ ᱵᱚᱞᱮ ᱟᱵᱚ ᱥᱚᱢᱟᱡᱽ ᱨᱮ ᱵᱚᱞᱮ ᱟᱹᱰᱤ ᱱᱤᱪ ᱦᱮᱱᱟᱜ ᱵᱚᱱᱟ, ᱟᱹᱰᱤ ᱱᱤᱪ ᱠᱚ ᱞᱮᱠᱷᱟᱭᱮᱫ ᱵᱚᱱᱟ ᱫᱤᱠᱩ ᱯᱩᱥᱤ, ᱵᱟᱝ? ᱱᱤᱭᱟᱹ ᱠᱟᱛᱷᱟᱢ ᱢᱮᱱᱫᱟ? ᱦᱮᱸ, ᱦᱮᱸ᱾ ᱛᱚ ᱟᱨ ᱠᱚ ᱟᱹᱰᱤ ᱵᱟᱹᱲᱤᱡ ᱠᱟᱛᱷᱟᱭ ᱨᱚᱲ ᱠᱮᱫᱟ, ᱟᱹᱰᱤ ᱥᱟᱨᱦᱟᱣ᱾ ᱦᱚᱲ ᱦᱚᱯᱚᱱ ᱟᱹᱫᱤᱵᱟᱹᱥᱤ ᱥᱮᱸᱜᱮᱞ ᱚᱵᱷᱤᱭᱟᱱ ᱛᱮᱯᱮ ᱦᱮᱡ ᱟᱠᱟᱱ, ᱟᱹᱰᱤ ᱢᱚᱡᱽ ᱫᱩᱞᱟᱹᱲ ᱠᱟᱛᱷᱟ ᱜᱮᱯᱮ ᱨᱚᱲ ᱠᱮᱫᱟ, ᱟᱨ ᱫᱤᱢᱟᱜᱽ ᱨᱮ, ᱵᱩᱫᱽᱫᱷᱤ ᱨᱮ, ᱜᱮᱭᱟᱱ ᱨᱮ ᱵᱚᱞᱮ ᱦᱮᱡ ᱟᱫ ᱞᱮᱭᱟ᱾ ᱦᱮᱸ, ᱟᱹᱰᱤ ᱱᱟᱯᱟᱭ ᱠᱟᱛᱷᱟ᱾ ᱟᱨ ᱠᱚᱲᱟ ᱠᱟᱱᱟ, ᱭᱩᱣᱟ ᱠᱟᱱᱟ ᱠᱚ ᱛᱷᱚᱨ, ᱟᱫᱚ ᱱᱩᱠᱩ ᱡᱟᱹᱨᱩᱨᱤ ᱠᱩᱲᱤ, ᱱᱩᱠᱩ ᱵᱩᱡᱷᱟᱹᱣᱟᱱ ᱠᱚᱲᱟ ᱠᱟᱱᱟ ᱠᱚ᱾ ᱟᱜᱟᱨ ᱱᱩᱠᱩ ᱵᱟᱢ ᱠᱩᱞᱤ ᱞᱮᱠᱷᱟᱡ ᱪᱤᱠᱟᱹᱭ ᱵᱩᱡᱷᱟᱹᱣᱟ? ᱟᱪᱪᱷᱟ, ᱱᱩᱠᱩ ᱜᱚᱢᱠᱮ ᱠᱚ ᱦᱮᱡ ᱟᱠᱟᱱ ᱥᱮᱸᱜᱮᱞ ᱚᱵᱷᱤᱭᱟᱱ ᱠᱟᱨᱭᱚᱠᱚᱨᱛᱟ, ᱟᱨ ᱱᱩᱠᱩ ᱟᱯᱮ ᱪᱮᱫ ᱥᱟᱸᱫᱮᱥ ᱠᱚ ᱮᱢᱟᱜ ᱯᱮᱭᱟ? ᱟᱹᱰᱤ ᱢᱚᱡᱽ ᱥᱟᱸᱫᱮᱥ ᱠᱚ ᱮᱢᱟᱜ ᱞᱮᱭᱟ ᱡᱮ ᱟᱵᱚ ᱦᱚᱲ ᱦᱚᱯᱚᱱ ᱵᱚᱱ ᱛᱟᱭᱚᱢ ᱪᱟᱞᱟᱜ ᱠᱟᱱᱟ᱾ ᱟᱨ ᱡᱮ ᱵᱚᱞᱮ ᱟᱵᱚ ᱦᱚᱲ ᱦᱚᱯᱚᱱ ᱪᱮᱫ ᱞᱮᱠᱟ ᱛᱮᱵᱚᱱ ᱦᱩᱸᱥᱤᱭᱟᱹᱨᱚᱜᱼᱟ, ᱚᱱᱟ ᱞᱮᱠᱟᱛᱮ ᱵᱚᱞᱮ ᱢᱚᱡᱽ ᱥᱟᱸᱫᱮᱥ ᱜᱮᱠᱚ ᱮᱢ ᱮᱱᱟ᱾ ᱟᱪᱪᱷᱟ᱾ ᱦᱮᱸ, ᱟᱫᱚ ᱛᱚᱵᱮ ᱱᱩᱠᱩᱣᱟᱜ ᱡᱚ ᱥᱚᱝᱜᱚᱴᱷᱚᱱ ᱠᱟᱱ, ᱥᱚᱝᱜᱚᱴᱷᱚᱱ ᱚᱫᱷᱭᱚᱠᱥ ᱚᱠᱚᱭ ᱠᱟᱱᱟ, ᱵᱟᱲᱟᱭ ᱫᱟᱲᱮᱭᱟᱜᱼᱟ? ᱚᱱᱟ ᱢᱟ ᱵᱟᱹᱧ ᱵᱟᱲᱟᱭᱟ᱾ ᱫᱟ ᱜᱚᱢᱠᱮ, ᱥᱚᱝᱜᱚᱴᱷᱚᱱ ᱚᱫᱷᱭᱚᱠᱥ ᱚᱠᱚᱭ ᱠᱟᱱᱟᱭ? ᱳᱭ, ᱥᱟᱞᱠᱷᱟᱱ ᱢᱩᱨᱢᱩ᱾ ᱦᱮᱸ, ᱥᱟᱞᱠᱷᱟᱱ ᱢᱩᱨᱢᱩ ᱠᱟᱱᱟᱭ᱾ ᱟᱪᱪᱷᱟ, ᱟᱹᱰᱤ ᱱᱟᱯᱟᱭ ᱠᱟᱛᱷᱟ᱾ ᱟᱨ ᱠᱚ ᱠᱚᱲᱟ ᱠᱚ ᱦᱮᱱᱟᱜ ᱠᱚᱣᱟ, ᱩᱱᱠᱩ ᱠᱩᱞᱤ ᱵᱟᱲᱟ ᱠᱚᱣᱟ᱾ ᱱᱤᱛᱚᱜ ᱥᱮᱸᱜᱮᱞ ᱟᱵᱷᱤᱭᱟᱱ ᱱᱚᱰᱮ ᱦᱮᱡ ᱟᱠᱟᱱ, ᱪᱮᱫ ᱞᱮᱠᱟ ᱠᱚ ᱠᱟᱛᱷᱟ ᱠᱚ ᱞᱟᱹᱭ ᱠᱮᱫᱟ, ᱪᱮᱫ ᱞᱮᱠᱟ ᱯᱮ ᱟᱸᱡᱚᱢ ᱠᱮᱫᱟ? ᱱᱚᱣᱟ ᱫᱚ ᱱᱟᱯᱟᱭ ᱜᱮᱞᱮ ᱟᱸᱡᱚᱢ ᱠᱮᱫᱟ᱾ ᱱᱚᱣᱟ ᱫᱚ ᱡᱚᱛᱚ ᱦᱚᱲ ᱱᱚᱣᱟ ᱟᱵᱚ ᱱᱤᱛᱚᱜ ᱥᱟᱱᱛᱟᱲ ᱞᱟᱹᱜᱤᱫ ᱛᱮᱜᱮ ᱱᱤᱛᱚᱜ ᱛᱟᱭᱚᱢ ᱤᱫᱤ ᱠᱟᱱᱟ ᱵᱚᱱ᱾ ᱱᱤᱛᱚᱜ ᱞᱟᱦᱟᱛᱮ ᱪᱤᱠᱟᱹ ᱛᱮᱵᱚᱱ ᱪᱟᱞᱟᱜᱼᱟ, ᱚᱱᱟ ᱵᱚᱱ ᱜᱚᱴᱟᱭᱟ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱫᱚ ᱰᱮᱴ ᱢᱩᱨᱢᱩ᱾ ᱟᱨ ᱢᱮᱱᱟᱜ ᱠᱚᱣᱟ, ᱟᱨ ᱠᱚ ᱠᱩᱞᱤ ᱠᱚᱣᱟ ᱥᱮ ᱵᱟᱝ ᱠᱩᱞᱤ, ᱦᱮᱱᱟᱜ ᱠᱚᱣᱟ ᱢᱤᱫᱴᱮᱱ᱾ ᱟᱪᱪᱷᱟ, ᱟᱨ ᱢᱤᱫᱴᱮᱱ ᱵᱟᱵᱟ ᱢᱮᱱᱟᱭᱟ᱾ ᱟᱪᱪᱷᱟ, ᱱᱩᱭ ᱠᱩᱞᱤᱭᱮᱭᱟ᱾ ᱡᱚᱦᱟᱨ ᱜᱚᱢᱠᱮ, ᱟᱵᱮᱱᱟᱜ ᱩᱯᱨᱩᱢ ᱞᱟᱹᱭ ᱵᱮᱱ᱾ ᱤᱧᱟᱹᱜ ᱫᱚ ᱟᱛᱳ ᱫᱚ ᱦᱩᱭᱩᱜ ᱠᱟᱱᱟ ᱥᱩᱨᱩᱡᱽᱯᱩᱨᱟᱹ᱾ ᱚᱱᱤᱞ ᱢᱟᱨᱟᱱᱰᱤ, ᱢᱟᱹᱡᱷᱤ ᱦᱟᱲᱟᱢ ᱠᱟᱹᱱᱟᱹᱧ᱾ ᱟᱪᱪᱷᱟ᱾ ᱤᱧ ᱫᱚ ᱠᱚᱭᱮᱠ ᱴᱤ ᱢᱤᱴᱤᱝ ᱨᱮ ᱨᱟᱸᱪᱤ ᱟᱨ ᱠᱳᱞᱠᱟᱛᱟ ᱵᱟᱨᱭᱟ ᱢᱤᱴᱤᱝ ᱤᱧ ᱪᱟᱞᱟᱣᱟ᱾ ᱟᱪᱪᱷᱟ᱾ ᱟᱫᱚ ᱱᱚᱣᱟ ᱡᱩᱢᱤᱫ ᱨᱮ ᱟᱹᱰᱤ ᱱᱟᱯᱟᱭᱤᱧ ᱵᱩᱡᱷᱟᱹᱣ ᱠᱟᱫᱟ ᱟᱨ ᱟᱹᱰᱤ ᱟᱸᱴᱤᱧ ᱜᱚᱲᱚ ᱠᱟᱫᱟ᱾ ᱟᱫᱚ ᱚᱱᱟᱛᱮ ᱡᱚᱛᱚ ᱦᱚᱲ ᱞᱟᱹᱜᱤᱫ ᱱᱚᱜᱼᱚᱭ ᱠᱷᱚᱡᱟᱴᱤᱭᱟᱹ ᱛᱮᱦᱚᱧ ᱦᱮᱡ ᱟᱠᱟᱱᱟ᱾ ᱟᱫᱚ ᱱᱚᱰᱮᱱ ᱦᱚᱲ ᱠᱚ ᱞᱟᱹᱜᱤᱫ ᱵᱩᱡᱷᱟᱹᱣ ᱞᱟᱹᱜᱤᱫ ᱛᱮᱜᱤᱧ ᱦᱮᱡ ᱟᱠᱟᱱᱟ᱾ ᱟᱨ ᱱᱩᱠᱩ ᱠᱚᱦᱚᱧ ᱢᱮᱛᱟᱣᱟᱠᱚ ᱠᱟᱱᱟ, ᱢᱟ ᱱᱚᱣᱟ ᱡᱩᱢᱤᱫ ᱵᱚ ᱛᱟᱦᱮᱱᱟ, ᱟᱵᱚᱣᱟᱜ ᱡᱟᱹᱛᱤ, ᱫᱷᱚᱨᱚᱢ, ᱵᱷᱟᱥᱟ, ᱟᱵᱚᱣᱟᱜ ᱡᱮ ᱥᱤᱰᱩᱞ ᱠᱷᱚᱱ ᱟᱵᱚᱣᱟᱜ ᱡᱮ ᱠᱳᱰ, ᱫᱷᱚᱨᱚᱢ ᱠᱳᱰ ᱡᱮ ᱟᱫ ᱟᱠᱟᱱ ᱛᱟᱵᱚᱱ, ᱱᱚᱣᱟ ᱠᱳᱰ ᱞᱟᱹᱜᱤᱫ ᱛᱮ ᱟᱹᱰᱤ ᱟᱸᱴ ᱤᱧ ᱫᱚ ᱡᱤᱣᱤ ᱨᱮ ᱟᱹᱰᱤ ᱟᱸᱴ ᱨᱟᱜᱚᱜᱚᱜ ᱠᱟᱱ ᱛᱤᱧᱟᱹ᱾ ᱪᱤᱠᱟᱹᱛᱤᱧ ᱧᱟᱢᱟ? ᱧᱟᱢ ᱞᱮᱠᱷᱟᱱ ᱟᱞᱮᱭᱟᱜ ᱩᱨᱤᱡ, ᱢᱤᱫᱴᱮᱡ ᱫᱷᱚᱨᱚᱢ ᱨᱮᱭᱟᱜ ᱩᱨᱤᱡ ᱛᱟᱦᱮᱱ ᱛᱟᱞᱮᱭᱟ᱾ ᱟᱨ ᱱᱚᱣᱟ ᱫᱷᱚᱨᱚᱢ ᱡᱮ ᱱᱚᱜᱼᱚᱭ ᱡᱮ ᱢᱟᱹᱡᱷᱤ ᱛᱷᱟᱱ, ᱡᱟᱦᱮᱨ ᱛᱷᱟᱱ, ᱟᱵᱚᱣᱟᱜ ᱠᱳᱭ ᱱᱤᱥᱪᱤᱛ ᱵᱟᱹᱱᱩᱜ ᱛᱟᱵᱚᱱᱟ᱾ ᱮᱴᱟᱜ ᱮᱴᱟᱜ ᱡᱟᱹᱛ ᱡᱚᱛᱚ ᱦᱚᱲᱟᱜ ᱡᱮ ᱱᱤᱥᱪᱤᱛ ᱢᱮᱱᱟᱜᱼᱟ, ᱢᱮᱱᱠᱷᱟᱱ ᱟᱵᱚ ᱡᱟᱹᱛ ᱨᱮᱭᱟᱜ ᱪᱮᱫ ᱦᱚᱸ ᱵᱟᱹᱱᱩᱜ ᱛᱟᱵᱚᱱᱟ᱾ ᱡᱟᱨ ᱡᱚᱱᱱᱮ ᱱᱚᱣᱟ ᱫᱚ ᱟᱹᱰᱤ ᱟᱸᱴᱤᱧ ᱠᱩᱥᱤ ᱠᱟᱣᱫᱟ᱾ ᱥᱟᱞᱠᱷᱟᱱ ᱢᱩᱨᱢᱩ ᱡᱮ ᱱᱚᱜᱼᱚᱭ ᱞᱟᱦᱟᱣ ᱟᱠᱟᱱ ᱛᱟᱵᱚᱱ, ᱟᱵᱚ ᱥᱮᱸᱜᱮᱞ ᱚᱵᱷᱤᱡᱟᱱᱮ ᱪᱟᱞᱟᱣᱮᱫ ᱠᱟᱱ, ᱟᱹᱰᱤ ᱱᱟᱯᱟᱭ᱾ ᱠᱟᱡᱮᱛᱮ ᱱᱚᱣᱟ ᱫᱚ ᱤᱧ ᱫᱚ ᱟᱹᱰᱤ ᱠᱩᱥᱤᱧ ᱟᱹᱭᱠᱟᱹᱣ ᱮᱫᱟ᱾ ᱟᱨ ᱫᱮᱱ ᱵᱚ ᱡᱚᱛᱚ ᱦᱚᱲ ᱵᱚ ᱱᱚᱣᱟ ᱥᱚᱝᱜᱚᱴᱷᱚᱱ ᱵᱚ ᱞᱟᱦᱟᱜ ᱟᱨ ᱵᱚ ᱠᱟᱹᱢᱤ᱾ ᱟᱹᱰᱤ ᱥᱟᱨᱦᱟᱣ, ᱦᱮᱸ, ᱟᱹᱰᱤ ᱵᱟᱹᱲᱤᱭᱟ ᱠᱟᱛᱷᱟ ᱫᱚ ᱟᱢ ᱫᱚᱦᱚ ᱠᱮᱫᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱵᱟᱝᱜᱟᱞ ᱨᱮᱱ, ᱵᱷᱩᱱᱟᱹ ᱟᱹᱛᱩ ᱧᱩᱛᱩᱢ ᱛᱟᱞᱮ ᱵᱷᱩᱱᱟᱹ᱾ ᱟᱫᱚ ᱟᱞᱮ ᱱᱚᱜᱼᱚᱭ ᱵᱟᱝᱜᱟᱞ ᱨᱮᱱ ᱠᱟᱱᱟᱢ, ᱱᱚᱰᱮ ᱵᱤᱦᱟᱨ ᱮᱢ ᱦᱮᱡ ᱟᱠᱟᱱᱟ, ᱪᱮᱫ ᱩᱫᱽᱫᱮᱥ ᱛᱮᱢ ᱦᱮᱡ ᱟᱠᱟᱱᱟ? ᱚ, ᱩᱫᱽᱫᱮᱥᱥᱚ ᱫᱚ ᱦᱩᱭᱩᱜᱚᱜ ᱠᱟᱱᱟ, ᱤᱧ ᱵᱟᱲᱟᱭ ᱧᱟᱢ ᱠᱮᱫᱟ ᱟᱨ ᱠᱚ ᱵᱟᱲᱟᱭ ᱦᱚᱪᱚ ᱠᱤᱫᱤᱧᱟ ᱡᱮ ᱥᱮᱸᱜᱮᱞ ᱚᱵᱷᱤᱡᱟᱱ ᱵᱟᱨᱮᱛᱮ ᱟᱨ ᱥᱚᱵ ᱥᱟᱞᱠᱷᱟᱱ ᱢᱩᱨᱢᱩᱣᱟᱜ ᱜᱚᱲᱚ ᱥᱚᱯᱚᱦᱚᱫ ᱡᱮᱴᱟ ᱠᱚ ᱡᱩᱢᱤᱫ ᱨᱮᱱᱟᱜ ᱠᱚ ᱜᱟᱞᱢᱟᱨᱟᱣ ᱞᱟᱹᱜᱤᱫ ᱛᱮ ᱤᱧ ᱵᱟᱲᱟᱭ ᱧᱟᱢ ᱠᱮᱫᱟ᱾ ᱥᱟᱞᱠᱷᱟᱱ ᱢᱩᱨᱢᱩ ᱠᱷᱟᱹᱞᱤ ᱫᱷᱚᱨᱚᱢ ᱵᱟᱨᱮᱛᱮ ᱟᱹᱭᱩᱨ ᱟᱹᱜᱩᱭᱟ, ᱱᱤᱭᱟᱹ ᱵᱟᱨᱮᱛᱮ ᱟᱵᱮᱱ ᱪᱮᱫ ᱮᱢ ᱢᱮᱱᱟ? ᱟᱭᱢᱟ ᱞᱮᱠᱟᱱ ᱦᱚᱲᱟᱜ ᱠᱟᱦᱱᱟ ᱱᱤᱭᱟᱹ ᱠᱟᱱᱟ, ᱡᱚ ᱵᱚᱞᱮ ᱫᱷᱚᱨᱚᱢ, ᱫᱷᱚᱨᱚᱢ, ᱠᱷᱟᱹᱞᱤ ᱫᱷᱚᱨᱚᱢ ᱜᱮᱠᱚ ᱴᱷᱮᱞᱟᱣ ᱠᱟᱱᱟ, ᱟᱨ ᱠᱚ ᱥᱮᱵᱟ ᱪᱮᱫ ᱦᱚᱸ ᱵᱟᱝ᱾ ᱫᱷᱚᱨᱚᱢ ᱵᱟᱨᱮᱛᱮ ᱟᱵᱮᱱ ᱪᱮᱫ ᱵᱮᱱ ᱢᱮᱱ ᱠᱮᱭᱟ? ᱟᱭᱢᱟ ᱦᱚᱲ ᱠᱚ ᱟᱥᱠᱮᱛᱟᱜ ᱠᱟᱱᱟ ᱱᱤᱭᱟᱹ ᱵᱟᱨᱮᱛᱮ᱾ ᱚ, ᱫᱷᱚᱨᱚᱢ᱾ ᱫᱷᱚᱨᱚᱢ ᱫᱚ ᱡᱮᱢᱚᱱ ᱟᱭᱢᱟ ᱨᱚᱠᱚᱢ ᱫᱷᱚᱨᱚᱢ ᱟᱵᱚ ᱢᱟᱵᱚᱱ ᱯᱟᱸᱡᱟᱭᱮᱫ ᱠᱟᱱᱟ, ᱡᱮ ᱦᱚᱲ ᱦᱚᱯᱚᱱ ᱢᱟ ᱟᱭᱢᱟ ᱨᱚᱠᱚᱢ ᱫᱷᱚᱨᱚᱢ ᱛᱟᱵᱚᱱ᱾ ᱢᱤᱫᱴᱮᱱ ᱫᱷᱚᱨᱚᱢ ᱵᱟᱵᱚᱱ ᱯᱟᱸᱡᱟᱭᱮᱫᱟ᱾ ᱡᱮᱢᱚᱱ ᱥᱟᱞᱠᱷᱟᱱ ᱢᱩᱨᱢᱩᱭ ᱢᱮᱱᱫᱟ ᱡᱮ ᱟᱵᱚ ᱦᱚᱲ ᱦᱚᱯᱚᱱ ᱫᱚ ᱟᱭᱢᱟ ᱨᱚᱠᱚᱢ ᱫᱷᱚᱨᱚᱢ ᱵᱚᱱ ᱯᱟᱸᱡᱟᱣ ᱠᱟᱫᱟ᱾ ᱡᱮᱢᱚᱱ ᱫᱤᱠᱩ ᱦᱚᱯᱚᱱ, ᱦᱤᱱᱫᱩ ᱦᱚᱯᱚᱱ ᱫᱚ ᱦᱤᱱᱫᱩᱣᱟᱜ ᱠᱚ ᱯᱟᱸᱡᱟᱣ ᱠᱟᱫᱟ ᱢᱤᱫᱴᱮᱱ, ᱡᱮ ᱟᱵᱚ ᱦᱚᱲ ᱫᱚ ᱥᱚᱱᱟᱛᱚᱱ ᱫᱷᱚᱨᱢᱚ, ᱚᱠᱚᱭ ᱫᱚ ᱥᱟᱨᱱᱟ ᱫᱷᱚᱨᱢᱚ, ᱚᱠᱚᱭ ᱫᱚ ᱦᱤᱱᱫᱩ ᱵᱚᱱ ᱚᱞᱚᱜ ᱠᱟᱱᱟ, ᱚᱠᱚᱭ ᱫᱚ ᱤᱥᱟᱹᱭ ᱫᱷᱚᱨᱚᱢ ᱛᱮᱵᱚᱱ ᱪᱟᱞᱟᱜ ᱠᱟᱱᱟ᱾ ᱟᱭᱢᱟ ᱨᱚᱠᱚᱢ ᱫᱷᱚᱨᱚᱢ ᱫᱚ ᱦᱩᱭᱩᱜ ᱠᱟᱱ ᱛᱟᱵᱚᱱᱟ᱾ ᱟᱵᱚ ᱥᱟᱞᱠᱷᱟᱱ ᱢᱩᱨᱢᱩ ᱫᱚ ᱱᱤᱛᱚᱝ ᱫᱚ ᱟᱹᱭᱩᱨᱤᱭᱟᱹ ᱜᱚᱢᱠᱮ ᱠᱟᱱ ᱛᱟᱵᱚᱱᱟᱭ, ᱚᱱᱟ ᱦᱤᱥᱟᱹᱵ ᱛᱮ ᱱᱤᱛᱚᱝ ᱫᱚ ᱥᱟᱨᱱᱟ ᱫᱷᱚᱨᱚᱢᱮ ᱢᱮᱱ ᱠᱟᱫᱟ᱾ ᱚᱱᱟ ᱡᱮ ᱤᱧ ᱦᱚᱸ ᱟᱹᱰᱤ ᱠᱩᱥᱤᱧ ᱟᱹᱭᱠᱟᱹᱣ ᱠᱟᱫᱟ᱾ ᱟᱹᱰᱤ ᱱᱟᱯᱟᱭ ᱠᱟᱛᱷᱟ᱾ ᱠᱷᱚᱡᱟ ᱦᱟᱹᱴᱤᱭᱟᱹ ᱦᱚᱲ ᱟᱛᱳ ᱨᱮ ᱟᱨ ᱢᱤᱫ ᱱᱩᱭ ᱜᱮ ᱜᱚᱢᱠᱮ ᱠᱚ ᱵᱮᱱᱟᱣ ᱠᱟᱫᱮᱭᱟ ᱥᱮᱸᱜᱮᱞ ᱚᱵᱷᱤᱭᱟᱱ ᱛᱚᱨᱚᱯ ᱠᱷᱚᱡ ᱯᱨᱚᱠᱷᱚᱸᱰ ᱚᱫᱷᱭᱚᱠᱥ᱾ ᱟᱫᱚ ᱱᱩᱭ ᱜᱮᱵᱚᱱ ᱠᱩᱞᱤᱭᱮᱭᱟ ᱢᱤᱫ ᱵᱟᱨ ᱠᱟᱛᱷᱟ᱾ ᱢᱟᱲᱟᱝ ᱨᱮ ᱜᱚᱢᱠᱮ, ᱟᱵᱮᱱᱟᱜ ᱧᱩᱛᱩᱢ ᱪᱮᱫ ᱠᱟᱱ ᱛᱟᱵᱮᱱᱟ? ᱟᱹᱞᱤᱧᱟᱜ ᱧᱩᱛᱩᱢ ᱫᱚ ᱞᱟᱞ ᱵᱤᱦᱟᱨᱤ ᱢᱟᱨᱟᱱᱰᱤ, ᱟᱨ ᱱᱚᱣᱟ ᱠᱷᱚᱡᱟᱴᱤ ᱟᱛᱳ ᱨᱮᱱ ᱢᱟᱹᱡᱷᱤ ᱵᱟᱵᱟ ᱠᱟᱹᱱᱟᱹᱧ᱾ ᱟᱨ ᱥᱮᱸᱜᱮᱞ ᱯᱟᱦᱴᱟ ᱠᱷᱚᱡ ᱡᱚ ᱢᱤᱴᱤᱝ ᱱᱚᱰᱮ ᱠᱚ ᱫᱚᱦᱚ ᱠᱮᱫᱟ, ᱱᱚᱣᱟ ᱨᱮ ᱯᱨᱚᱠᱷᱚᱸᱰ ᱚᱫᱷᱭᱚᱠᱥ ᱥᱮᱸᱜᱮᱞ ᱵᱤᱰᱤᱳ ᱠᱚ ᱵᱮᱱᱟᱣ ᱠᱤᱫᱤᱧᱟ᱾ ᱟᱫᱚ ᱤᱧ ᱱᱚᱣᱟ ᱥᱮᱸᱜᱮᱞ ᱯᱟᱦᱴᱟ ᱨᱮᱱ ᱡᱚᱜᱮ ᱠᱟᱹᱢᱤ ᱠᱚᱠᱚ ᱦᱮᱡ ᱟᱠᱟᱱ ᱱᱮᱛᱟᱜᱟᱱ, ᱱᱩᱠᱩ ᱟᱹᱰᱤ ᱟᱹᱰᱤ ᱥᱟᱨᱦᱟᱣ᱾ ᱛᱮᱦᱮᱧ ᱢᱤᱫᱴᱮᱡ ᱞᱟᱹᱴᱩ ᱡᱳᱲᱳ ᱠᱚ ᱮᱢ ᱦᱚᱴᱚ ᱟᱹᱫᱤᱧᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱤᱧ ᱯᱟᱵᱽᱞᱤᱠ ᱜᱚᱲᱚ ᱟᱠᱚ ᱞᱟᱹᱜᱤᱫ ᱟᱨ ᱥᱮᱵᱟ ᱟᱠᱚ ᱞᱟᱹᱜᱤᱫ, ᱢᱚᱫᱚᱛ ᱮᱢᱟᱣᱟᱠᱚ ᱞᱟᱹᱜᱤᱫ ᱟᱹᱰᱤ ᱟᱹᱰᱤ ᱥᱟᱨᱦᱟᱣᱤᱧ ᱵᱩᱡᱷᱟᱹᱣ ᱠᱮᱫᱟ, ᱫᱟᱲᱮ ᱥᱚᱠᱛᱤᱧ ᱧᱟᱢ ᱠᱮᱫᱟ᱾ ᱱᱚᱣᱟ ᱥᱮᱸᱜᱮᱞ ᱯᱟᱦᱴᱟ ᱠᱷᱚᱱ ᱤᱧ ᱱᱤᱭᱟᱹᱜᱮ ᱟᱹᱰᱤ ᱥᱟᱨᱦᱟᱣᱤᱧ ᱵᱩᱡᱷᱟᱹᱣ ᱠᱮᱫᱟ, ᱢᱤᱫᱴᱮᱡ ᱜᱚᱲᱚ ᱫᱟᱲᱮᱧ ᱧᱟᱢ ᱠᱮᱫᱟ᱾ ᱪᱮᱫ ᱞᱮᱠᱟ ᱞᱮᱠᱟᱛᱮ ᱥᱚᱢᱟᱡᱽ ᱨᱮᱱ ᱦᱚᱲ ᱥᱮ ᱯᱨᱚᱠᱷᱚᱸᱰ ᱨᱮᱱ ᱦᱚᱲᱮᱢ ᱜᱚᱲᱚ ᱟᱠᱚᱣᱟ? ᱥᱚᱢᱟᱡᱽ ᱨᱮᱱ ᱦᱚᱲ ᱚᱠᱚᱭ ᱨᱟᱨᱟᱜ ᱠᱟᱱ, ᱩᱱᱠᱩᱣᱟᱜ ᱢᱮᱫ ᱫᱟᱜ ᱤᱧ ᱡᱚᱫ ᱛᱟᱠᱚᱣᱟ᱾ ᱚᱠᱚᱭ ᱫᱩᱠ ᱠᱟᱱ, ᱩᱱᱠᱩ ᱥᱩᱠ ᱤᱧ ᱫᱮᱞᱟᱣ ᱠᱚᱣᱟ᱾ ᱚᱠᱚᱭ ᱱᱟᱭᱮ ᱪᱟᱞᱟᱜ ᱠᱟᱱ, ᱩᱱᱤ ᱟᱱᱭᱟᱭ ᱪᱟᱞᱟᱜ ᱠᱟᱱ, ᱱᱟᱭᱤᱧ ᱫᱮᱞᱟᱣᱟᱭᱟ᱾ ᱤᱧ ᱫᱚ ᱱᱤᱭᱟᱹ ᱜᱮ ᱟᱹᱰᱤ ᱥᱟᱨᱦᱟᱣ ᱠᱟᱛᱷᱟ᱾ ᱱᱤᱛᱚᱜ ᱡᱚ ᱟᱫᱚ ᱯᱨᱚᱠᱷᱚᱸᱰ ᱚᱫᱷᱭᱚᱠᱥ ᱠᱚ ᱵᱮᱱᱟᱣ ᱟᱠᱟᱫ ᱢᱮ, ᱯᱩᱨᱟᱹ ᱮᱱᱛᱮ ᱟᱢᱟᱜ ᱨᱮ ᱡᱩᱢᱢᱮᱣᱟᱨᱤ ᱦᱮᱡ ᱟᱠᱟᱱᱟ᱾ ᱱᱩᱠᱩ ᱥᱚᱢᱟᱡᱽ ᱨᱮᱱ ᱥᱮ ᱯᱨᱚᱠᱷᱚᱸᱰ ᱨᱮᱱ ᱦᱚᱲ ᱪᱮᱫ ᱢᱮᱛᱟᱣ ᱢᱮᱱᱟ ᱵᱚᱞᱮ, ᱟᱢ ᱪᱮᱫ ᱮᱢ ᱢᱮᱱᱟ? ᱤᱧ ᱫᱚ ᱱᱤᱭᱟᱹ ᱜᱮ ᱢᱮᱱᱛᱤᱧ, ᱤᱧ ᱱᱩᱠᱩᱧ ᱟᱹᱭᱩᱨ ᱠᱚᱣᱟ, ᱤᱧ ᱥᱚᱝᱜᱚᱴᱷᱚᱱ ᱨᱮᱧ ᱫᱚᱦᱚ ᱠᱚᱣᱟ, ᱟᱨ ᱤᱧᱟᱹᱝ ᱟᱹᱭᱩᱨ ᱛᱮᱧ ᱟᱹᱭᱩᱨ ᱤᱫᱤ ᱠᱚᱣᱟ, ᱡᱟᱦᱟᱸ ᱴᱷᱮᱡ ᱱᱩᱠᱩ ᱡᱟᱹᱛᱤ ᱫᱷᱚᱨᱚᱢ, ᱟᱹᱨᱤᱪᱟᱹᱞᱤ, ᱦᱟᱥᱟ ᱵᱷᱟᱥᱟ, ᱱᱚᱣᱟ ᱠᱚ ᱢᱚᱫᱚᱛᱤᱧ ᱮᱢᱟᱣ ᱠᱚᱣᱟ᱾ ᱟᱸᱡᱚᱢ ᱠᱮᱫᱟ ᱯᱮ, ᱟᱹᱰᱤ ᱢᱚᱡᱽ ᱜᱮ ᱠᱟᱛᱷᱟᱭ ᱫᱚᱦᱚ ᱠᱮᱫᱟ, ᱦᱟᱥᱟ ᱵᱷᱟᱥᱟ ᱵᱟᱧᱪᱟᱣ ᱠᱟᱛᱮ, ᱱᱩᱠᱩ ᱡᱤᱛᱱᱟ ᱵᱷᱤ ᱟᱹᱰᱤ ᱯᱨᱚᱠᱷᱚᱸᱰ ᱨᱮ ᱢᱮᱱᱟᱜ ᱠᱚᱣᱟ, ᱮᱱᱛᱮ ᱯᱩᱨᱟᱹ ᱯᱨᱚᱠᱷᱚᱸᱰ ᱨᱮ ᱡᱤᱛᱱᱟ ᱵᱷᱤ ᱦᱚᱲ ᱦᱮᱱᱟᱜ ᱠᱚᱣᱟ, ᱡᱚᱛᱚᱭ ᱢᱚᱫᱚᱫ ᱠᱚᱣᱟ, ᱥᱮ ᱡᱟᱦᱟᱸ ᱞᱮᱠᱟᱛᱮ ᱦᱩᱭᱩᱜ ᱠᱟᱱ, ᱪᱮᱫ ᱠᱚ ᱵᱚᱞᱮ ᱦᱟᱥᱟ ᱵᱷᱟᱥᱟ ᱡᱚ ᱠᱚ ᱨᱮᱡ ᱦᱚᱪᱚᱜ ᱠᱟᱱᱟ, ᱟᱵᱚ ᱦᱚᱲ ᱠᱚ ᱨᱮᱡ ᱦᱚᱪᱚᱜ ᱠᱟᱱ, ᱚᱱᱟ ᱠᱚᱫᱚ ᱢᱚᱫᱚᱫ ᱠᱚᱣᱟ᱾ ᱡᱮ ᱡᱟᱦᱟᱱᱟᱜ ᱦᱩᱭᱩᱜ ᱠᱟᱱ ᱥᱚᱢᱟᱡᱽ ᱨᱮ, ᱥᱮ ᱱᱩᱠᱩ ᱫᱟᱞ ᱠᱚ ᱥᱮ ᱟᱭᱢᱟ ᱞᱮᱠᱟ ᱮᱢᱟᱱ ᱛᱮ ᱟᱭᱢᱟ ᱞᱮᱠᱟᱱ ᱠᱟᱛᱷᱟ ᱢᱮᱱᱟᱜᱼᱟ ᱥᱚᱢᱟᱡᱽ ᱨᱮ ᱦᱩᱭᱩᱜ ᱠᱟᱱᱟ, ᱚᱱᱟ ᱠᱚᱫᱚᱭ ᱡᱟᱦᱟᱱᱟᱜ ᱮ ᱜᱚᱲᱚ ᱟᱠᱚ ᱜᱮᱭᱟ᱾ ᱟᱸᱡᱚᱢ ᱠᱮᱫᱟ ᱯᱮ ᱪᱮᱫ ᱞᱮᱠᱟ ᱵᱷᱤᱰᱤᱭᱳ ᱯᱮ ᱟᱹᱭᱠᱟᱹᱣ ᱠᱮᱫᱟ, ᱟᱨ ᱱᱤᱭᱟᱹ ᱵᱷᱤᱰᱤᱭᱳ ᱥᱮᱭᱟᱨ ᱯᱮ, ᱟᱨ ᱯᱷᱮᱥᱵᱩᱠ ᱯᱮᱡᱽ ᱦᱚᱸ ᱯᱷᱚᱞᱳᱭ ᱯᱮ, ᱟᱨ ᱤᱧᱟᱹᱜ ᱤᱭᱩᱴᱩᱵᱽ ᱦᱚᱸ ᱥᱟᱵᱥᱠᱨᱟᱭᱤᱵ ᱠᱟᱜ ᱯᱮ᱾ ᱟᱨ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾ ᱧᱮᱞ ᱢᱚᱡᱽ ᱜᱮ ᱦᱩᱭᱩᱜ ᱠᱟᱱ ᱛᱟᱵᱚᱱᱟ᱾ ᱟᱨ ᱢᱤᱫᱴᱮᱡ ᱠᱚᱲᱟ ᱮᱢᱚᱜ ᱛᱟᱵᱚᱱ ᱯᱮ, ᱟᱵᱚ ᱥᱮᱸᱜᱮᱞ ᱴᱟᱣᱟᱨ ᱠᱚᱲᱟ ᱜᱤᱫᱽᱨᱟᱹ ᱨᱮ ᱡᱟᱦᱟᱸᱭ ᱥᱟᱱᱛᱟᱲ ᱥᱚᱢᱟᱡᱽ ᱵᱟᱧᱪᱟᱣ ᱠᱷᱚᱡ ᱜᱚᱨᱚᱡᱽ ᱢᱮᱱᱟᱜ ᱛᱟᱭᱟ ᱚᱱᱠᱟᱱ ᱠᱚ᱾ ᱧᱩᱛᱩᱢ ᱫᱚ ᱪᱮᱫ ᱨᱮᱭᱟᱜ ᱫᱚ? ᱥᱭᱟᱢ ᱪᱤᱞᱤ? ᱥᱭᱟᱢ ᱠᱤᱥᱳᱨ, ᱦᱮᱸ? ᱥᱭᱟᱢ ᱠᱤᱥᱳᱨ ᱢᱩᱨᱢᱩ᱾ ᱟᱪᱪᱷᱟ, ᱱᱩᱭ ᱟᱵᱚᱨᱮᱱ ᱫᱚ ᱥᱮᱸᱜᱮᱞ ᱴᱟᱣᱟᱨ ᱠᱟᱱ ᱛᱟᱵᱚᱱᱟᱭ, ᱟᱨ ᱱᱩᱭ ᱟᱵᱚᱨᱮᱱ ᱥᱮᱸᱜᱮᱞ ᱨᱮᱱᱟᱜ ᱡᱚᱛᱚᱱᱟᱜ ᱜᱮ ᱠᱷᱚᱵᱚᱨ ᱠᱚ ᱦᱤᱡᱩᱜᱼᱟ, ᱚᱠᱟ ᱠᱚᱨᱮ ᱪᱟᱞᱟᱜ ᱦᱩᱭᱩᱜᱼᱟ, ᱵᱟᱝ ᱪᱟᱞᱟᱜ ᱦᱩᱭᱩᱜᱼᱟ, ᱟᱨ ᱡᱟᱦᱟᱱᱟᱜ ᱡᱟᱦᱟᱸᱭ ᱠᱚ ᱟᱯᱮ ᱢᱩᱥᱤᱵᱚᱛ ᱨᱮ ᱯᱟᱲᱟᱜ ᱛᱟᱵᱚᱱᱟ, ᱛᱚ ᱱᱩᱠᱩ ᱴᱷᱮᱱ ᱯᱮ ᱦᱤᱡᱩᱜᱼᱟ ᱟᱨ ᱱᱩᱠᱩ ᱟᱞᱮ ᱠᱚ ᱠᱷᱚᱵᱚᱨ ᱠᱟᱹᱢᱤᱭᱟᱹ ᱴᱷᱟᱹᱠᱩᱨ ᱢᱩᱨᱢᱩ᱾ ᱟᱨ ᱛᱮᱦᱮᱧ ᱠᱷᱚᱱ ᱫᱚ ᱟᱢ ᱫᱚ ᱥᱮᱸᱜᱮᱞ ᱴᱟᱣᱟᱨ ᱮᱢ ᱦᱩᱭᱮᱱ ᱛᱟᱵᱚᱱᱟ ᱱᱚᱣᱟ ᱠᱷᱚᱡᱟᱴᱤ ᱦᱟᱴ ᱨᱮ᱾ ᱟᱨ ᱢᱤᱫᱴᱮᱡ ᱠᱩᱲᱤ ᱜᱤᱫᱽᱨᱟᱹ ᱡᱩᱫᱤ ᱢᱮᱱᱟᱜ ᱠᱚ ᱠᱷᱟᱡ ᱥᱟᱱᱛᱟᱲ ᱥᱚᱢᱟᱡᱽ ᱵᱟᱧᱪᱟᱣ ᱵᱟᱠᱷᱨᱟ ᱛᱮ, ᱚᱱᱠᱟᱱ ᱠᱚ, ᱩᱱᱤ ᱫᱚ ᱢᱚᱦᱤᱞᱟ ᱥᱮᱫ ᱠᱷᱚᱱ ᱛᱟᱦᱮᱱ ᱛᱟᱵᱚᱱᱟ, ᱢᱚᱦᱤᱞᱟ ᱢᱳᱨᱪᱟ᱾ ᱢᱚᱦᱤᱞᱟ ᱢᱳᱨᱪᱟ ᱠᱷᱚᱱ, ᱥᱮᱸᱜᱮᱞ ᱢᱚᱦᱤᱞᱟ ᱢᱳᱨᱪᱟ ᱠᱷᱚᱱ᱾ ᱟᱫᱚ ᱩᱱᱤ ᱫᱚ ᱢᱚᱦᱤᱞᱟ ᱜᱮ ᱦᱚᱨᱚᱜ ᱟᱭᱟ᱾ ᱢᱟ, ᱟᱵᱮᱱ ᱪᱟᱞᱟᱜ ᱢᱟ, ᱟᱵᱮᱱ ᱚᱠᱚᱭᱴᱟᱜ ᱵᱮᱱ ᱮᱢᱟᱭ ᱠᱟᱱᱟ? ᱟᱨ ᱪᱮᱫ ᱧᱩᱛᱩᱢ ᱛᱟᱭ? ᱦᱮᱸ? ᱯᱤᱝᱠᱤ ᱴᱩᱰᱩ᱾ ᱱᱤᱛᱚᱜ ᱩᱱᱤ ᱢᱟᱞᱟ ᱦᱚᱨᱚᱜ ᱠᱟᱛᱮ ᱥᱟᱨᱦᱟᱣ ᱮᱫᱮᱭᱟ᱾ ᱢᱟ ᱡᱚᱛᱚ ᱦᱚᱲ ᱛᱤ ᱛᱟᱹᱲᱤ᱾ ᱤᱧ ᱫᱚ ᱟᱯᱮ ᱟᱛᱳ ᱨᱮᱱ ᱱᱩᱭ ᱫᱚ ᱱᱮᱛᱟ ᱞᱮᱠᱟᱭ ᱦᱩᱭᱱᱟ᱾ ᱪᱮᱫ ᱧᱩᱛᱩᱢ?